ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚ ᱡᱚᱦᱟᱨ᱾ ᱤᱧ ᱜᱮ ᱯᱤᱝᱠᱤ ᱢᱟᱨᱰᱤ᱾ ᱫᱮᱞᱟ ᱟᱹᱛᱩ ᱫᱤᱥᱚᱢ ᱠᱚᱨᱮᱱᱟᱜ ᱥᱩᱠ ᱫᱩᱠ ᱠᱷᱚᱵᱚᱨ ᱛᱮᱦᱮᱧ ᱵᱚ ᱧᱮᱞ ᱞᱮᱜᱮ᱾ ᱜᱚᱢᱠᱮ, ᱟᱹᱵᱤᱱᱟᱜ ᱪᱤᱱᱦᱟᱹᱯ? ᱟᱹᱞᱤᱧᱟᱜ ᱧᱩᱛᱩᱢ ᱫᱚ ᱞᱚᱠᱷᱚᱬ ᱦᱮᱢᱵᱨᱚᱢ᱾ ᱛᱚᱵᱮ ᱱᱚᱜᱼᱚᱭ ᱡᱮ ᱛᱮᱦᱮᱧ ᱚᱱᱟ ᱡᱟᱦᱮᱨ ᱵᱟᱵᱚᱫ ᱛᱮ ᱱᱟᱦᱟᱜ ᱛᱷᱟᱱᱟ ᱨᱮ ᱦᱮᱡ ᱠᱟᱛᱮ ᱪᱮᱫ ᱪᱮᱫ ᱠᱚ ᱜᱟᱯᱟᱞᱢᱟᱨᱟᱣ ᱦᱩᱭᱱᱟ, ᱚᱱᱟ ᱠᱟᱹᱴᱤᱡ ᱞᱟᱹᱭ ᱧᱚᱜ ᱢᱮ᱾ ᱜᱟᱯᱟᱞᱢᱟᱨᱟᱣ ᱨᱮᱫᱚ ᱟᱫᱚ ᱱᱚᱰᱮ ᱩᱱᱤ ᱢᱮᱰᱟᱢ ᱜᱮ ᱡᱟᱦᱟᱸᱭ ᱚᱞ ᱠᱟᱛᱮ ᱮᱢᱟᱫ ᱞᱮᱭᱟ, ᱛᱮᱠᱮ ᱫᱚ ᱚᱱᱟ, ᱟᱨ ᱩᱱᱤ ᱟᱵᱚ ᱱᱟᱰᱮᱱᱤᱡ ᱩᱱᱤ ᱠᱟᱡᱩ ᱵᱟᱜᱟᱱ ᱠᱤᱥᱟᱹᱬ ᱦᱚᱸ ᱦᱮᱡ ᱞᱮᱱᱟ᱾ ᱫᱮᱠᱷᱤ ᱚᱱᱟ ᱠᱚ ᱠᱷᱮᱛᱤ ᱯᱩᱨᱚᱱ ᱟᱡ ᱮᱢᱚᱜᱼᱟ ᱢᱮᱱᱛᱮ ᱞᱟᱹᱭ ᱠᱮᱜᱼᱟ᱾ ᱛᱚᱵᱮ ᱠᱷᱮᱛᱤ ᱯᱩᱨᱚᱱ ᱦᱤᱥᱟᱹᱵ ᱛᱮ ᱪᱮᱫ ᱪᱮᱫ ᱠᱚ ᱱᱟᱦᱟᱜ ᱡᱤᱱᱤᱥ? ᱡᱤᱱᱤᱥ ᱢᱟ ᱟᱵᱚ ᱥᱟᱱᱛᱟᱲᱟᱜ ᱢᱟ ᱟᱹᱰᱤᱜᱟᱱ ᱵᱷᱚᱨᱟ ᱡᱤᱱᱤᱥ ᱢᱟ ᱢᱮᱱᱟᱜ ᱜᱮᱭᱟ ᱱᱟᱦᱟᱜ, ᱚᱱᱠᱟ ᱫᱚ ᱵᱚᱸᱜᱟ ᱥᱚᱡᱽ ᱠᱚ ᱢᱮᱱᱟᱜᱼᱟ, ᱚᱱᱟ ᱠᱚ ᱞᱤᱥᱴᱤ ᱠᱟᱱᱟ᱾ ᱢᱮᱱ ᱫᱚ ᱱᱟᱦᱟᱜ ᱡᱟᱦᱮᱨ ᱯᱨᱚᱛᱤᱥᱴᱷᱟ ᱦᱤᱥᱟᱹᱵ ᱛᱮ? ᱦᱚᱸ, ᱡᱟᱦᱮᱨ ᱯᱨᱚᱛᱤᱥᱴᱷᱟ ᱦᱤᱥᱟᱹᱵ ᱛᱮ᱾ ᱟᱨ ᱚᱱᱟ ᱥᱟᱶᱛᱮ ᱱᱟᱦᱟᱜ ᱟᱫᱚ ᱛᱮᱦᱮᱧ ᱚᱱᱟ ᱠᱮᱥ ᱵᱟᱵᱚᱫ ᱛᱮᱫᱚ ᱱᱟᱦᱟᱜ ᱮᱥᱰᱤᱯᱤᱳ ᱪᱮᱫ ᱮ ᱢᱮᱱ ᱠᱮᱜᱼᱟ? ᱪᱮᱫ ᱮ ᱢᱮᱱ ᱠᱮᱜᱼᱟ? ᱟᱫᱚ ᱩᱱᱤ ᱠᱟᱡᱩ ᱰᱤᱯᱟᱨᱴᱢᱮᱱᱴ ᱜᱮ ᱡᱟᱦᱟᱸ ᱚᱞ ᱠᱟᱛᱮ ᱮᱢᱟᱫ ᱞᱮᱭᱟ ᱢᱤᱫᱴᱤᱡ᱾ ᱠᱮᱥ ᱫᱚ ᱦᱟᱱᱛᱮ ᱯᱷᱚᱨᱣᱟᱨᱰᱚᱜ ᱜᱮᱭᱟ ᱥᱮ ᱛᱟᱦᱮᱱ ᱜᱮᱭᱟ? ᱯᱷᱚᱨᱣᱟᱨᱰᱚᱜ ᱜᱮᱭᱟ ᱪᱮᱫ ᱪᱚᱝ᱾ ᱚᱱᱟ ᱫᱚ ᱱᱟᱦᱟᱜ ᱮᱱᱛᱮ ᱠᱳᱨᱴ ᱛᱮᱜᱮ ᱪᱟᱞᱟᱜᱼᱟ, ᱢᱮᱱᱠᱷᱟᱱ ᱚᱱᱟ ᱯᱨᱚᱛᱤᱥᱴᱷᱟ ᱵᱟᱠᱷᱨᱟ ᱟᱡ ᱱᱟᱦᱟᱜ ᱮ ᱮᱢᱚᱜᱼᱟ᱾ ᱮᱢᱚᱜᱼᱟ᱾ ᱛᱚᱵᱮ ᱥᱟᱨᱦᱟᱣ ᱜᱮ᱾ ᱩᱯᱨᱩᱢ? ᱟᱹᱞᱤᱧᱟᱜ ᱩᱯᱨᱩᱢ ᱫᱚ ᱵᱟᱹᱵᱩ ᱢᱟᱛᱤ ᱦᱮᱢᱵᱨᱚᱢ᱾ ᱟᱞᱮ ᱵᱟᱹᱜᱩᱣᱟᱹᱥᱩᱲ ᱟᱹᱛᱩ ᱨᱮᱭᱟᱜ ᱡᱟᱦᱮᱨ ᱜᱟᱲ ᱨᱟᱹᱯᱩᱫ ᱟᱠᱟᱱ ᱠᱷᱟᱹᱛᱤᱨ ᱛᱮ ᱱᱚᱰᱮ ᱞᱮ ᱦᱮᱡ ᱞᱮᱱᱟ ᱵᱤᱪᱟᱹᱨ ᱯᱷᱟᱥᱞᱟᱜ ᱞᱟᱹᱜᱤᱫ ᱛᱮ, ᱟᱨ ᱪᱮᱫ ᱠᱚ ᱡᱟᱦᱮᱨ ᱜᱟᱲ ᱨᱟᱹᱯᱩᱫ ᱠᱷᱟᱹᱛᱤᱨ ᱛᱮ ᱠᱷᱮᱛᱤ ᱯᱩᱨᱚᱱ ᱚᱱᱟᱭ ᱮᱢᱚᱜᱼᱟ ᱩᱱᱤ ᱵᱤᱨ ᱢᱟᱹᱞᱤᱠ, ᱚᱱᱟ ᱠᱷᱟᱹᱛᱤᱨᱟᱜ ᱛᱮᱞᱮ ᱦᱮᱡ ᱞᱮᱱᱟ᱾ ᱛᱟᱨᱯᱚᱨᱮ 20 ᱛᱟᱹᱨᱤᱠᱷ ᱱᱟᱦᱟᱜ ᱮ ᱮᱢᱚᱜᱼᱟᱭ ᱞᱟᱹᱭ ᱠᱟᱜᱼᱟ᱾ ᱡᱟᱦᱟᱸ ᱟᱡ ᱪᱮᱛᱟᱱ ᱨᱮ ᱠᱮᱥ ᱛᱟᱦᱮᱸ ᱠᱟᱱ ᱫᱚ, ᱚᱱᱟ ᱠᱮᱥ ᱫᱚ ᱱᱚᱰᱮ ᱜᱮᱯᱮ ᱩᱴᱷᱟᱹᱣ ᱠᱮᱜᱼᱟ ᱥᱮ ᱠᱮᱥ ᱫᱚ ᱪᱟᱹᱞᱩ ᱠᱚᱜ ᱜᱮᱭᱟ? ᱚᱱᱟ ᱠᱮᱥ ᱫᱚᱞᱮ ᱵᱟᱞᱮ ᱩᱴᱷᱟᱹᱣ ᱠᱟᱜᱼᱟ, ᱠᱮᱥ ᱫᱚ ᱟᱨᱦᱚᱸ ᱪᱮᱛᱟᱱ ᱥᱮᱱ ᱜᱮ ᱪᱟᱹᱞᱩᱜ ᱜᱮᱭᱟ᱾ ᱱᱚᱣᱟ ᱡᱟᱦᱟᱸ 20 ᱛᱟᱹᱨᱤᱠᱷ ᱦᱤᱞᱳᱜ ᱚᱱᱟ ᱠᱷᱮᱛᱤ ᱯᱩᱨᱚᱱ ᱮᱢᱟ ᱯᱮᱭᱟ ᱢᱮᱱᱮᱫ ᱛᱟᱦᱮᱸᱫ, ᱡᱩᱫᱤ ᱵᱟᱭ ᱮᱢᱚᱜ ᱠᱷᱟᱱ ᱟᱡ ᱪᱮᱛᱟᱱ ᱨᱮ ᱪᱮᱫ ᱮᱠᱥᱚᱱ ᱯᱮ ᱦᱟᱛᱟᱣᱟ? ᱪᱮᱫ ᱮᱠᱥᱚᱱ ᱞᱮ ᱦᱟᱛᱟᱣᱟ? ᱟᱫᱚ ᱛᱟᱹᱦᱩᱸ ᱟᱨᱦᱚᱸ ᱪᱮᱛᱟᱱ ᱥᱮᱱ ᱜᱮᱞᱮ ᱞᱚᱲᱦᱟᱜᱼᱟ, ᱟᱫᱚ ᱪᱮᱫ ᱮᱢ ᱪᱤᱠᱟᱹᱭᱟ? ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱵᱤᱨᱟᱢ ᱪᱚᱨᱚᱱ ᱢᱩᱨᱢᱩ᱾ ᱟᱹᱞᱤᱧ ᱫᱚ ᱦᱮᱡ ᱥᱮᱴᱮᱨ ᱛᱟᱦᱮᱸ ᱠᱟᱱᱟᱞᱤᱧ ᱟᱵᱚ ᱰᱤᱥᱴᱤᱠ ᱡᱮᱞᱟ ᱯᱮᱥᱟ ᱠᱚᱢᱤᱴᱤ᱾ ᱛᱚ ᱥᱟᱱᱟᱢ ᱵᱞᱚᱠ ᱠᱷᱚᱱ ᱟᱞᱮ ᱠᱚᱢᱤᱴᱤ ᱫᱩ ᱫᱮᱞᱟ ᱞᱮ ᱛᱟᱦᱮᱸᱫ, ᱚᱱᱟ ᱛᱮᱞᱮ ᱥᱮᱴᱮᱨ ᱛᱟᱦᱮᱸ ᱠᱟᱱᱟ᱾ ᱢᱮᱱᱠᱷᱟᱱ ᱚᱱᱟ ᱥᱟᱶᱛᱮ ᱟᱹᱞᱤᱧ ᱦᱚᱸ ᱵᱚᱲᱥᱚᱭ ᱵᱞᱚᱠ ᱟᱵᱚ ᱯᱮᱥᱟ ᱠᱳᱚᱨᱰᱤᱱᱮᱴᱚᱨ ᱦᱤᱥᱟᱹᱵ ᱛᱮ ᱱᱚᱰᱮ ᱥᱮᱴᱮᱨ ᱞᱤᱧ ᱛᱟᱦᱮᱸ ᱠᱟᱱᱟ᱾ ᱡᱟᱦᱟᱸ ᱟᱵᱚ ᱵᱟᱹᱜᱷᱩᱣᱟᱥᱳᱲ ᱟᱹᱛᱩ ᱨᱟᱥᱜᱳᱵᱤᱱᱫᱯᱩᱨ ᱵᱞᱚᱠ ᱛᱮ ᱥᱮᱱᱚᱜ ᱠᱟᱱ, ᱚᱱᱟ ᱴᱷᱟᱶ ᱨᱮ ᱵᱟᱹᱜᱷᱩᱣᱟᱥᱳᱲ ᱟᱹᱛᱩ ᱨᱮᱱᱟᱜ ᱟᱵᱚ ᱡᱟᱦᱮᱨ ᱜᱟᱲ ᱠᱟᱹᱡᱩ ᱵᱤᱨ ᱠᱚ ᱥᱟᱯᱷᱟᱭᱮᱫ ᱡᱚᱠᱷᱟ ᱚᱱᱟ ᱡᱟᱦᱮᱨ ᱟᱵᱚ ᱱᱟᱦᱟᱜ ᱠᱚ ᱨᱟᱹᱯᱩᱫ ᱛᱚᱨᱟ ᱞᱮᱜᱼᱟ᱾ ᱚᱱᱟ ᱨᱮᱱᱟᱜ ᱵᱤᱪᱟᱹᱨ ᱦᱩᱭᱮᱱᱟ ᱟᱵᱚ ᱛᱷᱟᱱᱟ ᱯᱟᱦᱴᱟ ᱨᱮ, ᱛᱮᱦᱮᱧ ᱫᱩ ᱫᱮᱞᱟ ᱦᱩᱭ ᱞᱮᱱᱟ᱾ ᱚᱸᱰᱮ ᱠᱟᱹᱡᱩ ᱚᱠᱚᱭ ᱱᱟᱦᱟᱜ ᱮ ᱠᱟᱹᱢᱤ ᱦᱚᱪᱚᱭᱮᱫ ᱫᱚ ᱠᱟᱹᱡᱩ ᱵᱟᱲᱜᱮ, ᱩᱱᱤ ᱯᱟᱦᱴᱟ ᱠᱷᱚᱱᱟᱜ ᱛᱮᱦᱮᱧ ᱴᱷᱟᱹᱣᱠᱟᱹ ᱜᱚᱴᱟᱭᱮᱱᱟ ᱵᱟᱱᱟᱨ ᱤᱭᱟᱹ ᱫᱩᱲᱩᱵ ᱠᱟᱛᱮ, ᱡᱮ ᱩᱱᱤ ᱱᱚᱣᱟ ᱵᱚᱸᱜᱟ ᱵᱩᱨᱩ ᱥᱤᱫᱷᱚ ᱠᱚ ᱞᱟᱹᱜᱤᱫ ᱫᱩᱥᱨᱟᱹ ᱛᱮ ᱟᱡᱟᱜ ᱡᱮᱛᱮᱭᱟᱜ ᱥᱚᱡᱽ ᱚᱱᱟ ᱟᱹᱛᱩ ᱨᱮᱱᱮ ᱮᱢᱟ ᱠᱚᱣᱟ᱾ ᱚᱱᱟ ᱥᱟᱶᱛᱮ ᱵᱚᱸᱜᱟ ᱵᱩᱨᱩ ᱩᱱᱠᱩ ᱥᱤᱫᱷᱚ ᱟᱹᱨᱩ ᱠᱟᱛᱮ ᱫᱩᱥᱨᱟᱹ ᱚᱸᱰᱮ ᱠᱚ ᱥᱛᱷᱟᱯᱚᱱᱚᱜᱼᱟ ᱮᱵᱚᱝ ᱟᱡᱟᱜ ᱡᱮᱛᱠᱮ ᱚᱱᱟᱨᱮ ᱠᱷᱚᱨᱪᱚ ᱦᱩᱭᱩᱜᱼᱟ, ᱚᱱᱟ ᱟᱡ ᱮ ᱵᱚᱦᱚᱱᱟ᱾ ᱥᱟᱶᱛᱮ ᱟᱡᱟᱜ ᱡᱮᱛᱮ ᱱᱟᱦᱟᱜ ᱠᱟᱹᱭ ᱟᱠᱟᱫ, ᱚᱱᱟ ᱵᱟᱵᱚᱫ ᱛᱮᱫᱚ ᱢᱤᱫᱴᱟᱝ FIR ᱮᱢ ᱟᱠᱟᱱᱟ᱾ ᱚᱱᱟ FIR ᱫᱚ ᱟᱵᱚ ᱪᱮᱛᱟᱱ ᱥᱮᱫ ᱟᱨᱦᱚᱸ ᱛᱚᱸᱜᱮ ᱛᱟᱦᱮᱱ ᱜᱮᱭᱟ᱾ ᱱᱚᱣᱟ ᱛᱮᱦᱮᱧ ᱥᱚᱢᱟᱫᱷᱟᱱ ᱮᱱᱟ᱾ ᱚᱱᱟ ᱠᱷᱟᱹᱛᱤᱨ ᱛᱮ ᱛᱮᱦᱮᱧ ᱥᱮᱴᱮᱨ ᱞᱤᱧ ᱛᱟᱦᱮᱸ ᱠᱟᱱ ᱛᱟᱦᱮᱸᱫ ᱨᱟᱥᱜᱳᱵᱤᱱᱫᱽᱯᱩᱨ ᱟᱵᱚ ᱛᱷᱟᱱᱟ ᱛᱮ᱾ ᱟᱵᱚ ᱱᱚᱣᱟ ᱠᱟᱹᱢᱤ ᱦᱚᱨᱟ ᱨᱮ ᱛᱮᱦᱮᱧᱚᱜ ᱟᱵᱚ ᱡᱤᱞᱟ ᱯᱮᱥᱟ ᱜᱨᱟᱢ ᱥᱚᱵᱷᱟ ᱨᱤᱱᱤᱡ ᱡᱟᱦᱟᱸᱭ ᱛᱟᱵᱚᱱ ᱢᱩᱲᱩᱫ, ᱩᱱᱠᱤᱱ ᱯᱟᱺᱰᱩᱨᱟᱢ ᱦᱮᱢᱵᱨᱚᱢ ᱛᱟᱹᱠᱤᱱ ᱱᱚᱣᱟ ᱨᱮ ᱥᱮᱴᱮᱨ ᱠᱤᱱ ᱛᱟᱦᱮᱸ ᱠᱟᱱᱟ᱾ ᱚᱱᱟ ᱥᱟᱶᱛᱮ ᱥᱟᱱᱟᱢ ᱯᱮᱥᱟ ᱠᱚᱢᱤᱴᱤ ᱠᱷᱚᱱ ᱦᱚᱸ ᱡᱮᱛᱮ ᱜᱚᱲᱚ ᱥᱚᱯᱚᱦᱚᱫ ᱡᱷᱚᱛᱚ ᱯᱨᱮᱥᱤᱰᱮᱱᱴ ᱥᱮᱠᱨᱮᱴᱟᱨᱤ ᱠᱚᱦᱚᱸ ᱥᱮᱴᱮᱨ ᱠᱚ ᱛᱟᱦᱮᱸ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱹᱱ ᱵᱟᱯᱤ ᱦᱮᱢᱵᱨᱚᱢ᱾ ᱟᱪᱪᱷᱟ ᱜᱚᱢᱠᱮ, ᱟᱯᱮᱭᱟᱜ ᱪᱟᱞᱟᱣᱮᱱ 5 ᱛᱟᱹᱨᱤᱠᱷ ᱦᱤᱞᱳᱜ ᱟᱯᱮ ᱚᱱᱟ ᱵᱟᱹᱜᱷᱟᱹᱥᱩᱲ ᱡᱟᱦᱮᱨ ᱜᱟᱲ ᱠᱚ ᱨᱟᱹᱯᱩᱫ ᱞᱮᱜᱼᱟ, ᱚᱱᱟ ᱤᱫᱤ ᱠᱟᱛᱮ ᱟᱯᱮ ᱛᱷᱟᱱᱟ ᱨᱮ FIR ᱯᱮ ᱮᱢ ᱞᱮᱫ ᱛᱟᱦᱮᱸ ᱫᱚ? ᱦᱳᱭ, ᱞᱮ ᱮᱢ ᱞᱟᱜᱼᱟ, 7 ᱛᱟᱹᱨᱤᱠᱷ ᱞᱮ ᱮᱢ ᱞᱟᱜᱼᱟ ᱞᱮ᱾ ᱟᱫᱚ ᱤᱱᱟᱹ ᱛᱟᱭᱚᱢ ᱪᱮᱫ ᱠᱚ ᱞᱟᱹᱭᱟᱫ ᱯᱮ ᱛᱟᱦᱮᱸ ᱫᱚ? ᱤᱱᱟᱹ ᱛᱟᱭᱚᱢ ᱫᱚ SDPO ᱦᱮᱡ ᱞᱮᱱᱟ ᱤᱱᱠᱩᱣᱟᱨᱤ᱾ ᱤᱱᱠᱩᱣᱟᱨᱤ ᱯᱚᱨᱮ ᱛᱮᱦᱮᱧ ᱫᱚ, ᱛᱮᱦᱮᱧ ᱛᱷᱟᱱᱟ ᱨᱮᱠᱚ ᱦᱚᱦᱚᱣᱟᱫ ᱞᱮ ᱛᱟᱦᱮᱸᱫ ᱛᱮᱦᱮᱧ᱾ ᱛᱷᱟᱱᱟ ᱨᱮ ᱦᱚᱦᱚ ᱠᱟᱛᱮ ᱪᱮᱫ ᱯᱮ ᱯᱷᱟᱭᱱᱟᱞ ᱠᱮᱜᱼᱟ ᱯᱮ? ᱛᱷᱟᱱᱟ ᱨᱮ ᱦᱮᱡ ᱠᱟᱛᱮ ᱫᱚ ᱯᱷᱟᱭᱱᱟᱞ ᱫᱚ ᱵᱟᱝ ᱦᱩᱭ ᱠᱟᱱᱟ, ᱠᱷᱟᱹᱞᱤ ᱩᱱᱤ ᱠᱷᱮᱛᱤ ᱯᱩᱨᱚᱱ ᱜᱮ 20 ᱛᱟᱹᱨᱤᱠᱷ ᱮ ᱮᱢᱚᱜᱼᱟ, ᱡᱟᱦᱮᱨ ᱨᱟᱹᱯᱩᱫ ᱵᱟᱵᱚᱫ ᱛᱮ᱾ ᱟᱨ ᱱᱚᱣᱟ ᱡᱟᱦᱟᱸ ᱛᱮᱦᱮᱧ ᱱᱟᱦᱟᱜ ᱟᱯᱮ ᱜᱟᱯᱟᱞᱢᱟᱨᱟᱣ ᱦᱩᱭᱮᱱᱟ ᱱᱚᱣᱟ ᱠᱷᱮᱛᱤ ᱯᱩᱨᱚᱱ ᱵᱟᱵᱚᱫ ᱛᱮ, ᱱᱚᱣᱟ ᱨᱮᱫᱚ ᱚᱠᱚᱭ ᱠᱚ ᱥᱮᱴᱮᱨ ᱠᱚ ᱛᱟᱦᱮᱸ ᱠᱟᱱ ᱛᱟᱵᱚᱱᱟ? ᱱᱚᱰᱮ ᱫᱚ ᱥᱮᱴᱮᱨ ᱞᱮᱱᱟ ᱱᱩᱭ ᱯᱮᱥᱟ ᱠᱚᱢᱤᱴᱤ ᱥᱚᱝᱜᱚᱴᱷᱚᱱ ᱜᱮ᱾ ᱯᱩᱭᱞᱩ ᱛᱮ ᱟᱹᱵᱤᱱᱟᱜ ᱩᱯᱨᱩᱢ? ᱥᱩᱠᱟᱱᱛᱤ ᱢᱩᱨᱢᱩ᱾ ᱟᱨ ᱟᱹᱛᱩ ᱛᱟᱵᱚᱱ ᱫᱚ? ᱵᱟᱹᱜᱩᱣᱟᱹᱥᱩᱲ᱾ ᱟᱪᱪᱷᱟ, ᱛᱮᱦᱮᱧ ᱱᱚᱰᱮ ᱛᱷᱟᱱᱟ ᱵᱚᱱ ᱦᱮᱡ ᱞᱮᱱ ᱛᱟᱦᱮᱸᱫ, ᱪᱮᱫ ᱪᱤᱠᱟᱹ ᱵᱚᱱ ᱦᱮᱡ ᱞᱮᱱᱟ? ᱛᱮᱦᱮᱧ ᱠᱷᱮᱛᱤ ᱯᱩᱨᱚᱱᱮ ᱮᱢᱚᱜᱼᱟᱭ, ᱚᱱᱟ ᱠᱷᱟᱹᱛᱤᱨ ᱛᱮᱞᱮ ᱦᱮᱡ ᱟᱠᱟᱱᱟ᱾ ᱟᱪᱪᱷᱟ, ᱡᱟᱦᱟᱸ ᱡᱟᱦᱮᱨ ᱨᱟᱹᱯᱩᱫ ᱞᱮᱫᱼᱟ, ᱚᱱᱟ ᱠᱷᱮᱛᱤ ᱯᱩᱨᱚᱱ ᱮᱢᱚᱜᱼᱟ᱾ ᱟᱪᱪᱷᱟ, ᱟᱡ ᱪᱮᱛᱟᱱ ᱨᱮ ᱠᱮᱥ ᱛᱟᱦᱮᱸ ᱠᱟᱱᱟ, ᱚᱱᱟ ᱠᱮᱥ ᱫᱚ ᱱᱟᱦᱟᱜ ᱪᱟᱹᱞᱩ ᱠᱚᱜ ᱜᱮᱭᱟ ᱥᱮ ᱱᱚᱰᱮ ᱜᱮ ᱦᱟᱸᱜ ᱯᱮ ᱰᱩᱜᱤ ᱠᱮᱜᱼᱟ? ᱪᱟᱹᱞᱩ ᱠᱚᱜ ᱜᱮᱭᱟ, ᱪᱮᱛᱟᱱ ᱥᱮᱱ ᱟᱨᱦᱚᱸ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱩᱞᱟᱹᱨᱟᱢ ᱢᱩᱨᱢᱩ, ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱡᱩᱣᱟᱹᱱ ᱜᱟᱶᱛᱟ ᱯᱟᱨᱥᱮᱛ ᱠᱟᱱᱟᱞᱤᱧ᱾ ᱚᱱᱟ ᱥᱟᱶᱛᱮ ᱵᱚᱲᱥᱟᱹᱭ ᱵᱞᱚᱠ ᱠᱳᱚᱨᱰᱤᱱᱮᱴᱚᱨ ᱠᱟᱱᱟᱞᱤᱧ᱾ ᱛᱚᱵᱮ ᱛᱮᱦᱮᱧ ᱱᱚᱣᱟ ᱵᱟᱹᱜᱷᱩᱣᱟᱹᱥᱚᱲ ᱡᱟᱦᱮᱨ ᱨᱮ ᱨᱟᱹᱯᱩᱫ ᱞᱮᱱ ᱤᱫᱤ ᱠᱟᱛᱮ, ᱱᱚᱣᱟ ᱱᱟᱦᱟᱜ ᱠᱮᱥ ᱱᱟᱦᱟᱜ ᱱᱚᱰᱮ ᱯᱷᱟᱭᱤᱞ ᱞᱮᱱ ᱛᱟᱦᱮᱸᱫ ᱟᱵᱚ ᱡᱮᱦᱮᱛᱩ ᱛᱷᱟᱱᱟ ᱨᱮ, ᱚᱱᱟ ᱦᱤᱥᱟᱹᱵ ᱛᱮ ᱩᱱᱤ ᱠᱟᱡᱩ ᱵᱟᱫᱟᱢ ᱢᱟᱹᱞᱤᱠ ᱱᱟᱦᱟᱜ ᱛᱮᱦᱮᱧ ᱦᱮᱡ ᱞᱮᱱᱟ ᱮᱵᱚᱝ ᱟᱠᱚ ᱩᱱᱠᱩ ᱵᱟᱹᱜᱷᱩᱣᱟᱹ ᱦᱚᱲ ᱥᱟᱞᱟᱜ, ᱵᱟᱹᱜᱷᱩᱣᱟᱹᱥᱚᱲ ᱱᱩᱠᱩ ᱟᱠᱚ ᱢᱟᱹᱡᱷᱤ ᱢᱟᱯᱟᱧᱡᱤ ᱠᱚ ᱥᱟᱞᱟᱜ ᱫᱩᱯᱲᱩᱵ ᱠᱟᱛᱮ ᱢᱤᱫᱴᱮᱱ ᱴᱷᱟᱹᱣᱠᱟᱹ ᱜᱚᱴᱟᱭᱮᱱᱟ ᱡᱮ ᱚᱱᱟ ᱡᱟᱦᱮᱨ ᱡᱮ ᱪᱷᱩᱸᱛᱟᱹ ᱞᱮᱱᱟ, ᱚᱱᱟ ᱡᱟᱦᱮᱨ ᱫᱩᱥᱨᱟᱹ ᱛᱮ ᱥᱩᱫᱽᱫᱷᱚᱭ ᱞᱟᱹᱜᱤᱫ ᱛᱮ ᱥᱟᱱᱟᱢ ᱠᱚᱣᱟᱜ ᱠᱷᱚᱨᱪᱟ ᱯᱚᱛᱨᱚ ᱮᱢ ᱞᱟᱹᱜᱤᱫ ᱱᱟᱦᱟᱜ 20 ᱛᱟᱹᱨᱤᱠᱷ ᱮ ᱴᱷᱟᱹᱣᱠᱟᱹ ᱜᱚᱴᱟ ᱠᱮᱜᱼᱟ, ᱞᱤᱠᱷᱤᱛ ᱵᱷᱟᱵᱽ ᱨᱮ ᱮᱢ ᱠᱮᱜᱼᱟ᱾ ᱛᱚᱵᱮ ᱱᱤᱛᱚᱜ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱥᱟᱱᱟᱢ ᱞᱮᱠᱟᱱᱟᱜ ᱢᱚᱭᱩᱨᱵᱷᱚᱸᱡᱽ ᱨᱮ ᱛᱤᱱᱟᱹᱝ ᱡᱟᱦᱟᱸ ᱜᱮ ᱡᱟᱦᱮᱨ ᱨᱟᱹᱯᱩᱫᱚᱜ ᱠᱟᱱ ᱟᱨ ᱵᱟᱝ ᱚᱠᱚᱭ ᱜᱮ ᱡᱟᱦᱟᱱᱟᱜ ᱜᱮ ᱚᱥᱩᱵᱤᱫᱷᱟ ᱟᱠᱟᱱ, ᱛᱚᱵᱮ ᱛᱮᱦᱮᱧ ᱚᱱᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱛᱮᱦᱮᱧ ᱥᱟᱱᱟᱢ ᱠᱚᱜᱮ ᱞᱟᱹᱭ ᱥᱟᱰᱮᱭᱟᱵᱚᱱ ᱠᱟᱱᱟᱭ ᱫᱮ ᱦᱤᱡᱩᱜ ᱛᱟᱵᱚᱱ ᱯᱮ, ᱱᱚᱣᱟ ᱨᱮ ᱡᱚᱲᱟᱣ ᱛᱟᱵᱚᱱ ᱯᱮ ᱮᱵᱚᱝ ᱯᱨᱚᱛᱮᱠ ᱜᱨᱟᱢ ᱥᱚᱵᱷᱟ ᱵᱮᱱᱟᱣ ᱞᱟᱹᱜᱤᱫ ᱫᱷᱤᱨᱤ ᱵᱤᱫ ᱠᱟᱛᱮ ᱯᱮᱥᱟ ᱠᱚᱢᱤᱴᱤ ᱵᱮᱱᱟᱣ ᱛᱟᱵᱚᱱ ᱯᱮ᱾ ᱮᱵᱚᱝ ᱱᱚᱣᱟ ᱯᱮᱥᱟ ᱠᱚᱢᱤᱴᱤ ᱛᱮᱦᱮᱧ ᱤᱧ ᱦᱚᱸᱭ ᱞᱟᱹᱭ ᱩᱪᱷᱟᱹᱱ ᱩᱛᱟᱹᱨᱮᱜᱼᱟ, ᱛᱮᱦᱮᱧ ᱥᱟᱱᱟᱢ ᱞᱮᱠᱟᱱᱟᱜ ᱯᱮᱥᱟ ᱟᱹᱱᱟᱹᱨᱤ ᱛᱮᱜᱮ ᱵᱚᱱ ᱫᱩᱜ ᱫᱟᱲᱮᱭᱟᱜᱼᱟ᱾ ᱟᱨ ᱮᱴᱟᱜ ᱟᱹᱱᱟᱹᱨᱤ ᱫᱚ ᱱᱚᱣᱟ ᱫᱩᱱᱤᱭᱟᱹ ᱨᱮᱜᱮ ᱵᱟᱹᱱᱩᱜ ᱟᱱᱟ᱾ ᱛᱮᱦᱮᱧ ᱟᱹᱫᱤᱵᱟᱹᱥᱤ ᱵᱟᱠᱷᱨᱟ ᱠᱮᱵᱚᱞ ᱢᱤᱫᱴᱟᱝ ᱟᱹᱱᱟᱹᱨᱤ, ᱚᱱᱟ ᱦᱩᱭᱩᱜ ᱠᱟᱱᱟ ᱯᱮᱥᱟ ᱟᱹᱱᱟᱹᱨᱤ᱾ ᱛᱚᱵᱮ ᱛᱮᱦᱮᱧ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱ ᱟᱹᱜᱩᱣᱟᱹᱱ ᱟᱢᱫᱟᱨ ᱱᱟᱜ ᱛᱟᱵᱚᱱ ᱱᱤᱛᱚᱜ ᱠᱤᱱ ᱢᱮᱱᱟᱜ ᱠᱤᱱᱟ ᱢᱟᱱ ᱯᱟᱹᱱᱰᱩᱨᱟᱢ ᱜᱚᱢᱠᱮ, ᱟᱨ ᱱᱤᱛᱚᱜ ᱫᱩᱨᱜᱟᱹ ᱵᱟᱹᱵᱩ, ᱥᱩᱨᱮᱱᱫᱨᱚ ᱵᱟᱹᱵᱩ, ᱟᱨ ᱵᱮᱛᱱᱚᱴᱤ ᱵᱞᱚᱠ ᱠᱷᱚᱱ ᱢᱮᱱᱟᱜ ᱠᱤᱱᱟ ᱥᱩᱫᱟᱢ ᱵᱟᱹᱵᱩ, ᱚᱱᱟ ᱥᱟᱶᱛᱮ ᱵᱚᱲᱥᱟᱹᱭ ᱵᱞᱚᱠ ᱠᱷᱚᱱ ᱟᱹᱞᱤᱧ ᱦᱚᱸ ᱱᱟᱜ ᱢᱮᱱᱟᱜ ᱞᱤᱧᱟ, ᱵᱤᱨᱟᱢ ᱵᱟᱹᱵᱩ ᱛᱟᱹᱠᱤᱱ ᱢᱮᱱᱟᱜ ᱠᱤᱱᱟ, ᱚᱱᱟ ᱥᱟᱶᱛᱮ ᱟᱭᱢᱟ ᱠᱚᱢᱤᱴᱤ ᱨᱮᱱ ᱟᱹᱰᱤᱜᱟᱱ ᱟᱹᱜᱩᱣᱟᱹᱱᱫᱟᱨ ᱠᱚᱠᱚ ᱥᱮᱴᱮᱨ ᱟᱠᱟᱱᱟ᱾ ᱛᱚᱵᱮ ᱛᱮᱦᱮᱧ ᱱᱤᱱᱟᱹᱜ ᱞᱤᱧ ᱢᱮᱱᱟ, ᱦᱤᱡᱩᱜ ᱛᱟᱵᱚᱱ ᱯᱮ, ᱫᱮ ᱥᱟᱱᱟᱢ ᱞᱮᱠᱟᱱᱟᱜ ᱚᱠᱟ ᱠᱚᱨᱮ ᱜᱮ ᱪᱮᱫ ᱜᱮ ᱚᱥᱩᱵᱤᱫᱷᱟᱜ ᱠᱟᱱ, ᱚᱱᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱴᱷᱮᱱ ᱵᱚᱱ ᱟᱹᱜᱩᱭ ᱢᱟ, ᱮᱵᱚᱝ ᱚᱱᱟ ᱥᱚᱢᱟᱫᱷᱟᱱ ᱞᱟᱹᱜᱤᱫ ᱛᱮᱦᱮᱧ ᱟᱯᱮ ᱵᱟᱠᱷᱨᱟ ᱛᱮ ᱚᱱᱟ ᱫᱩᱣᱟᱹᱨ ᱫᱚ ᱥᱟᱱᱟᱢ ᱫᱤᱱ ᱜᱮ ᱱᱟᱜ ᱠᱷᱩᱞᱟᱹᱣ ᱟᱠᱟ ᱢᱮᱱᱟᱜᱼᱟ᱾ ᱟᱨ ᱥᱟᱱᱟᱢ ᱞᱮᱠᱟᱱᱟᱜ ᱥᱚᱦᱚᱡᱳᱜᱽ ᱮᱢᱟ ᱵᱚᱱᱟ ᱯᱮᱥᱟ ᱟᱹᱱᱟᱹᱨᱤ ᱢᱟᱫᱽᱫᱷᱚᱢ ᱛᱮ᱾ ᱢᱟ ᱛᱚᱵᱮ, ᱛᱮᱦᱮᱧ ᱫᱤᱥᱚᱢ ᱦᱚᱲ ᱠᱚ ᱱᱤᱱᱟᱹᱧ ᱱᱮᱦᱚᱨ ᱯᱮ ᱛᱟᱵᱚᱱᱟ, ᱯᱮᱥᱟ ᱟᱹᱱᱟᱹᱨᱤ ᱫᱚ ᱟᱞᱚᱵᱚᱱ ᱦᱤᱨᱤᱡ ᱯᱟᱹᱥᱤᱨ ᱢᱟ᱾ ᱚᱱᱟ ᱟᱫᱷᱟᱨ ᱛᱮᱜᱮ ᱛᱮᱦᱮᱧ ᱟᱵᱚᱣᱟᱜ ᱥᱟᱱᱟᱢ ᱞᱮᱠᱟᱱᱟᱜ ᱡᱟᱹᱛᱤ, ᱫᱷᱚᱨᱚᱢ, ᱦᱟᱥᱟ, ᱵᱷᱟᱥᱟ ᱡᱚᱛᱚ ᱨᱚᱠᱚᱢᱟᱜ ᱵᱟᱧᱪᱟᱜ ᱛᱟᱵᱚᱱᱟ᱾ ᱢᱟ ᱛᱚᱵᱮ ᱤᱱᱟᱹᱝ ᱜᱮ ᱢᱮᱱ ᱠᱟᱛᱮ ᱟᱹᱞᱤᱧ ᱞᱤᱧ ᱡᱚᱦᱟᱨ ᱠᱮᱜᱼᱟ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ᱾ ᱟᱥᱚᱜ ᱟᱞᱮ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱜᱼᱟ ᱢᱮᱱᱛᱮ᱾ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱟᱞᱮᱭᱟᱜ ᱪᱮᱱᱮᱞ ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾